हेमंत बाबू, बता तूने ये क्या किया? नौकरी देवे के नाम पर हम सबको ठगा, हम सबको ठगा। ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱟᱨ ᱩᱢᱤᱫ ᱫᱟᱹᱧ ᱟᱯᱮ ᱥᱟᱱᱟᱢ ᱠᱚᱯᱮ ᱵᱮᱥ ᱟᱨ ᱯᱮ ᱱᱟᱯᱟᱭ ᱜᱮᱭᱟ᱾ ᱜᱟᱛᱮ ᱠᱚ, ᱤᱧ ᱦᱚᱸ ᱟᱯᱮᱭᱟᱜ ᱫᱟᱭᱟ ᱟᱨ ᱫᱩᱞᱟᱹᱲ ᱛᱮ ᱱᱤᱛ ᱦᱟᱹᱵᱤᱡ ᱟᱹᱰᱤ ᱵᱮᱥ ᱟᱨ ᱱᱟᱯᱟᱭ ᱜᱮ ᱢᱤᱱᱟᱹᱧᱟ᱾ ᱟᱨ ᱛᱤᱦᱤᱧ ᱫᱚ ᱟᱵᱚᱨᱮᱱ ᱚᱠᱟ ᱫᱚ ᱢᱩᱠᱷᱭᱚᱢᱚᱱᱛᱨᱤ ᱡᱷᱟᱲᱠᱷᱚᱸᱰ ᱥᱚᱨᱠᱟᱨ ᱢᱮᱱᱟᱭᱟ ᱦᱮᱢᱚᱱᱛ ᱥᱚᱨᱮᱱ, ᱩᱱᱤ ᱵᱟᱨᱮ ᱛᱮᱜᱮ ᱵᱚᱱ ᱜᱚᱞᱯᱚᱭᱟ᱾ ᱱᱩᱭ ᱚᱠᱟ ᱞᱮᱠᱟ ᱣᱟᱫᱟ ᱠᱷᱤᱞᱟᱯᱤ ᱠᱟᱱᱟᱭ, ᱭᱟᱱᱤ ᱠᱤ ᱣᱟᱫᱟᱭᱟ ᱮᱴᱟᱜ ᱟᱨ ᱠᱟᱹᱢᱤᱭᱟ ᱮᱴᱟᱜ᱾ ᱢᱚᱛᱞᱚᱵ 1932 ᱠᱷᱟᱛᱤᱭᱟᱱ ᱵᱟᱨᱮ ᱛᱮᱦᱚᱸ ᱡᱟᱵ ᱡᱟᱵ ᱜᱮ ᱵᱷᱳᱴ ᱦᱮᱡ ᱠᱟᱱᱟ, ᱛᱟᱵ ᱛᱟᱵ ᱮ ᱨᱚᱲ ᱠᱟᱫᱟ ᱡᱮ 1932 ᱠᱷᱟᱛᱤᱭᱟᱱᱤᱧ ᱞᱟᱹᱜᱩᱭᱟ᱾ ᱯᱷᱤᱨ ᱢᱤᱴᱷᱟᱭ ᱠᱟᱹᱭ ᱵᱟᱨᱮ ᱦᱟᱹᱴᱤᱧ ᱠᱟᱫᱟ, ᱢᱮᱱᱠᱷᱟᱱ ᱚᱱᱟ ᱫᱚ ᱵᱟᱝ ᱵᱮᱱᱟᱜᱼᱟ᱾ ᱟᱨ ᱟᱡ ᱥᱚᱫᱚᱱ ᱨᱮ ᱠᱷᱩᱫ ᱮ ᱨᱚᱲ ᱠᱟᱫᱟ, ᱢᱚᱛᱞᱚᱵ 1932 ᱠᱷᱟᱛᱤᱭᱟᱱ ᱠᱟᱵᱷᱤ ᱱᱟᱦᱤ ᱵᱟᱱᱮᱜᱟ᱾ ᱛᱚ ᱯᱷᱤᱨ ᱟᱨᱦᱚᱸ ᱵᱷᱳᱴ ᱯᱨᱚᱪᱟᱨ ᱡᱚᱠᱷᱮᱡ ᱟᱨᱦᱚᱸ ᱢᱮᱱ ᱠᱮᱫᱟ ᱡᱮ 1932 ᱠᱷᱟᱛᱤᱭᱟᱱ ᱞᱟᱹᱜᱩᱭᱟ᱾ ᱛᱚ ᱩᱱᱟᱹᱜ ᱡᱩᱫᱟᱹ, ᱢᱚᱛᱞᱚᱵ ᱟᱵᱚ ᱥᱟᱱᱛᱟᱞ ᱥᱮ ᱟᱵᱚ ᱟᱹᱫᱤᱵᱟᱹᱥᱤ ᱠᱚ ᱮᱲᱮᱭᱮᱫ ᱵᱚᱱᱟ, ᱮᱱᱦᱚᱸ ᱦᱚᱲ ᱵᱟᱵᱚᱱ ᱵᱩᱡᱷᱟᱹᱣ ᱢᱮᱱᱛᱮ, ᱢᱚᱛᱞᱚᱵ ᱩᱱᱤᱭᱟᱜ ᱨᱚᱲ ᱨᱮᱜᱮ ᱱᱤᱛᱚᱜ ᱥᱮ ᱞᱟᱦᱟᱨᱮ ᱪᱮᱫ ᱮ ᱨᱚᱲᱟ ᱚᱱᱟ ᱠᱚᱫᱚ ᱵᱟᱵᱚᱱ ᱫᱷᱮᱭᱟᱱ ᱛᱟᱭᱟ᱾ ᱥᱮ ᱪᱮᱫ ᱮ ᱢᱮᱱᱟ, ᱠᱷᱟᱹᱡᱩᱜ ᱵᱚᱞᱮ ᱩᱱᱤᱭᱟᱜ ᱵᱷᱳᱴ ᱯᱨᱚᱪᱟᱨ ᱡᱚᱠᱷᱮᱡ ᱮᱢ ᱟᱸᱡᱚᱢ ᱞᱮᱛᱟᱭ ᱠᱷᱟᱡ, ᱛᱚ ᱚᱱᱟ ᱜᱮ ᱦᱚᱲ ᱠᱚ ᱥᱮᱱᱟᱜ ᱠᱟᱱᱟ᱾ ᱜᱟᱛᱮ ᱠᱚ, ᱩᱱᱤᱭᱟᱜ ᱠᱟᱹᱢᱤ ᱦᱚᱸ ᱥᱮ ᱯᱟᱹᱦᱤᱞᱟᱜ ᱦᱚᱸ ᱫᱤᱥᱟᱹᱭ ᱦᱩᱭᱩᱜᱼᱟ᱾ ᱛᱚ ᱩᱱᱤᱭᱟᱜ ᱯᱟᱹᱦᱤᱞᱟᱜ ᱨᱚᱲ, ᱠᱟᱹᱢᱤ ᱚᱱᱠᱟ ᱵᱟᱵᱚᱱ ᱫᱤᱥᱟᱹᱭᱮᱫ ᱛᱟᱠᱚᱣᱟ, ᱛᱚᱵ ᱟᱵᱚ ᱢᱚᱛᱞᱚᱵ ᱵᱷᱳᱴ ᱮᱢᱚᱜ ᱨᱮᱦᱚᱸ ᱵᱚᱱ ᱜᱟᱹᱞᱛᱤᱭᱮᱫᱟ, ᱟᱵᱚᱣᱟᱜ ᱜᱟᱹᱞᱛᱤ ᱠᱟᱱᱟ᱾ ᱟᱨ ᱱᱤᱛ ᱦᱟᱹᱵᱤᱡ ᱠᱟᱹᱦᱤ ᱱᱟ ᱠᱟᱹᱦᱤ ᱟᱵᱚᱨᱮᱱ ᱦᱮᱢᱚᱱᱛ ᱥᱚᱨᱠᱟᱨ ᱢᱚᱛᱞᱚᱵ ᱟᱵᱚᱣᱟᱜ ᱠᱟᱹᱢᱤ ᱟᱹᱰᱤ ᱟᱱᱫᱮᱠᱷᱟᱣ ᱠᱟᱫᱟᱭ᱾ ᱟᱨ ᱡᱟᱵ ᱜᱮ ᱵᱷᱳᱴ ᱯᱨᱚᱪᱟᱨ ᱡᱚᱠᱷᱮᱡ ᱦᱤᱡᱩᱜ ᱠᱟᱱ ᱛᱟᱦᱮᱱᱟ, ᱛᱚ ᱞᱟᱦᱟᱧ ᱟᱸᱡᱚᱢ ᱵᱟᱲᱟᱭᱮᱫ ᱠᱟᱱ ᱛᱟᱦᱮᱱᱟ ᱫᱩᱨᱜᱟᱯᱩᱨ ᱨᱮ ᱦᱮᱡ ᱞᱮᱱᱟ ᱞᱟᱦᱟᱣᱟᱜ ᱤᱞᱮᱠᱥᱚᱱ ᱨᱮ, ᱛᱚ ᱚᱸᱰᱮ ᱪᱮᱫ ᱮ ᱨᱚᱲᱮᱫ ᱠᱟᱱ ᱛᱟᱦᱮᱱᱟ, ᱡᱟᱵ ᱟᱯᱮ ᱠᱟᱵᱷᱤ ᱜᱮ ᱥᱟᱱᱛᱷᱟᱞ ᱥᱮ ᱟᱯᱮ ᱡᱟᱵ ᱜᱮ ᱢᱚᱛᱞᱚᱵ ᱢᱮᱱᱮᱫ ᱠᱟᱱ ᱛᱟᱦᱮᱱᱟ ᱢᱩᱥᱠᱤᱞ ᱨᱮ ᱯᱮ ᱛᱟᱦᱮᱱᱟ, ᱛᱚ ᱩᱱ ᱨᱮᱜᱮ ᱟᱯᱮ ᱥᱟᱶᱛᱮ ᱤᱧᱤᱧ ᱛᱟᱦᱮᱱᱟ᱾ ᱭᱟᱱᱤ ᱠᱤ ᱢᱮᱱᱮᱫ ᱠᱟᱱ ᱛᱟᱦᱮᱱᱟ, ᱟᱯᱮ ᱡᱩᱫᱤ ᱫᱩᱠ ᱨᱮᱯᱮ ᱛᱟᱦᱮᱱᱟ, ᱛᱚ ᱤᱧ ᱦᱚᱸ ᱫᱩᱠ ᱨᱮᱧ ᱛᱟᱦᱮᱱᱟ᱾ ᱡᱩᱫᱤ ᱟᱯᱮ ᱥᱩᱠ ᱨᱮᱯᱮ ᱛᱟᱦᱮᱱᱟ, ᱛᱚ ᱤᱧ ᱦᱚᱸ ᱥᱩᱠ ᱨᱮᱜᱮᱧ ᱛᱟᱦᱮᱱᱟ᱾ ᱛᱚ ᱚᱱᱟ ᱤᱭᱟᱹᱛᱮ ᱟᱯᱮ ᱡᱟᱵ ᱜᱮ ᱫᱩᱠ ᱨᱮᱯᱮ ᱛᱟᱦᱮᱱᱟ, ᱛᱚ ᱤᱧ ᱦᱚᱦᱚᱣᱟᱹᱧ ᱯᱮ, ᱟᱯᱮ ᱨᱮᱱ ᱵᱮᱴᱟ, ᱟᱯᱮ ᱨᱮᱱ ᱠᱚᱲᱟ ᱨᱩᱯ ᱛᱮ ᱤᱧ ᱟᱯᱮ ᱥᱟᱢᱟᱝ ᱨᱮᱧ ᱦᱟᱹᱡᱤᱨᱚᱜ ᱛᱟᱵᱚᱱᱟ ᱟᱨ 5 ᱞᱟᱠᱷ ᱱᱚᱠᱨᱤᱧ ᱮᱢᱟ ᱯᱮᱭᱟ᱾ ᱛᱚ ᱞᱟᱦᱟ ᱵᱷᱳᱴ ᱨᱮᱦᱚᱸ ᱥᱮ ᱞᱟᱦᱟ ᱢᱩᱠᱷᱭᱚ ᱢᱚᱱᱛᱨᱤ ᱛᱮ ᱞᱟᱦᱟ ᱤᱞᱮᱠᱥᱚᱱ ᱨᱮᱦᱚᱸ ᱡᱤᱛᱟᱹᱣ ᱮᱱᱟ, ᱛᱚ ᱩᱱ ᱨᱮᱦᱚᱸ ᱪᱮᱫ ᱱᱚᱠᱨᱤ ᱦᱚᱸ ᱵᱟᱝ, ᱥᱮ ᱩᱱᱟᱹᱜ ᱟᱵᱚ ᱥᱟᱶ ᱚᱱᱭᱟᱭ ᱦᱩᱭᱩᱜ ᱠᱟᱱᱟ᱾ ᱪᱟᱦᱮ ᱧᱮᱞ ᱞᱮᱠᱷᱟᱡ ᱜᱚᱭᱵᱟᱛᱷᱟᱱ, ᱯᱷᱤᱨ KKM college, ᱯᱷᱤᱨ ᱟᱭᱢᱟ ᱱᱚᱝᱠᱟᱱ ᱟᱵᱚᱨᱮᱱ ᱢᱤᱥᱨᱟ ᱛᱟᱠᱚ ᱥᱟᱶ ᱜᱮᱨ ᱟᱹᱫᱤᱵᱟᱹᱥᱤ ᱵᱟᱞᱟᱛᱠᱟᱨ, ᱯᱷᱤᱨ ᱭᱟᱱᱤ ᱠᱤ ᱟᱭᱢᱟ ᱞᱮᱠᱟᱱᱟᱜ ᱨᱮᱯ, ᱜᱚᱡ ᱦᱩᱭ ᱠᱟᱱᱟ᱾ ᱛᱚ ᱚᱱᱠᱟᱱᱟᱜ ᱨᱮᱦᱚᱸ ᱢᱚᱛᱞᱚᱵ ᱡᱟᱵ ᱜᱮ ᱢᱩᱥᱠᱤᱞ ᱦᱤᱡᱩᱜ ᱠᱟᱱᱟ ᱛᱟᱵ ᱜᱮ ᱭᱟᱱᱤ ᱠᱤ ᱩᱱᱤ ᱢᱩᱸᱦ ᱵᱚᱱᱫ ᱮᱫᱟᱭ᱾ ᱟᱨ ᱯᱷᱤᱨ ᱡᱟᱦᱟᱸᱭ ᱥᱟᱶ ᱚᱱᱭᱟᱭ ᱦᱩᱭᱩᱜᱼᱟ ᱩᱱᱤ ᱜᱮ ᱯᱷᱤᱨ ᱫᱳᱥᱤ ᱠᱚ ᱴᱷᱟᱨᱟᱣ ᱫᱮ ᱠᱟᱱᱟ᱾ ᱱᱤᱛᱚᱜ ᱥᱩᱨᱡᱚ ᱱᱟᱨᱟᱭᱚᱱ ᱦᱟᱸᱥᱫᱟ ᱡᱟᱵ ᱱᱚᱣᱟ ᱫᱚ ᱭᱟᱱᱤ ᱠᱤ ᱱᱭᱟᱭᱟᱞᱚᱭ ᱢᱮᱱᱟᱜᱼᱟ, ᱚᱸᱰᱮ ᱡᱟᱦᱟᱸ ᱯᱷᱚᱭᱥᱞᱟᱜᱼᱟ, ᱡᱟᱵ ᱫᱳᱥᱤ ᱚᱸᱰᱮ ᱵᱟᱠᱚ ᱤᱭᱟᱹᱭᱟ, ᱫᱳᱥᱤ ᱵᱟᱠᱚ ᱧᱟᱢᱮᱭᱟ, ᱛᱚ ᱩᱱ ᱦᱟᱹᱵᱤᱡ ᱫᱚ ᱟᱢ ᱫᱚ ᱫᱳᱥᱤ ᱫᱚ ᱵᱟᱢ ᱢᱮᱱ ᱫᱟᱲᱮᱭᱟᱜᱼᱟ᱾ ᱢᱮᱱᱠᱷᱟᱱ ᱱᱩᱠᱩ ᱟᱠᱚ ᱜᱮ ᱣᱟᱹᱠᱤᱞ ᱠᱚ ᱵᱮᱱᱟᱜ ᱠᱟᱱᱟ ᱟᱨ ᱩᱱᱠᱩ ᱫᱳᱥᱤ ᱠᱚ ᱢᱟᱱᱟᱣ ᱠᱚᱣᱟ᱾ ᱪᱮᱫᱟᱜ ᱡᱮ ᱱᱩᱠᱩ ᱫᱚ ᱟᱠᱚᱣᱟᱜ ᱭᱟᱱᱤ ᱠᱤ ᱫᱟᱵ ᱫᱟᱵᱟ ᱣᱚᱨᱪᱚᱥᱣ ᱚᱠᱟ ᱢᱮᱱᱟᱜᱼᱟ, ᱟᱡ ᱨᱮᱱ ᱟᱠᱚ ᱠᱚᱨᱮᱱ ᱯᱚᱧᱪᱟᱭᱮᱛ ᱪᱷᱮᱛᱨᱚ ᱨᱮ ᱠᱟᱹᱢᱤ ᱠᱚ ᱢᱮᱱᱟᱜ ᱠᱚᱣᱟ, ᱩᱱᱠᱩ ᱭᱟᱱᱤ ᱠᱤ ᱠᱚᱭᱞᱟ ᱠᱷᱟᱫᱟᱱ, ᱫᱷᱤᱨᱤ ᱠᱷᱟᱫᱟᱱ, ᱚᱱᱟ ᱠᱷᱚᱡ ᱠᱚ ᱯᱚᱭᱥᱟ ᱠᱚ ᱩᱴᱷᱟᱹᱣ ᱮᱫᱟ ᱟᱨ ᱟᱭᱢᱟ ᱞᱮᱠᱟᱱ ᱱᱚᱝᱠᱟ ᱫᱷᱟᱱᱫᱟ ᱪᱟᱞᱟᱜ ᱠᱟᱱ ᱛᱟᱠᱚᱣᱟ᱾ ᱛᱚ ᱱᱚᱣᱟ ᱤᱭᱟᱹᱛᱮ ᱱᱤᱛ ᱦᱟᱹᱵᱤᱡ ᱢᱚᱛᱞᱚᱵ ᱮᱠᱮᱱ ᱫᱟᱞᱟᱞ ᱚᱱᱟ ᱠᱚᱨᱮ ᱪᱷᱮᱛᱨᱚ ᱨᱮ ᱢᱮᱱᱟᱜ ᱠᱚᱣᱟ, ᱚᱱᱟ ᱤᱭᱟᱹᱛᱮ ᱱᱩᱠᱩ ᱢᱚᱛᱞᱚᱵ ᱟᱨ ᱠᱩᱪ ᱯᱚᱭᱥᱟ ᱱᱩᱭ ᱦᱮᱢᱚᱱᱛ ᱥᱚᱨᱮᱱ ᱴᱷᱮᱱ ᱦᱚᱸ ᱪᱟᱞᱟᱜ ᱠᱟᱱᱟ᱾ ᱟᱨ ᱱᱩᱭ ᱤᱭᱟᱹ ᱯᱚᱝᱠᱚᱡᱽ ᱢᱤᱥᱨᱟ ᱢᱟ ᱱᱚᱣᱟ ᱨᱮᱱ ᱥᱚᱵᱥᱮ ᱢᱟᱦᱟ, ᱭᱟᱱᱤ ᱠᱤ ᱟᱢ ᱵᱩᱡᱷᱟᱹᱣ ᱢᱮ, ᱱᱩᱭ ᱢᱩᱠᱷᱭᱚᱢᱚᱱᱛᱨᱤ ᱫᱚ ᱩᱱᱤ ᱠᱷᱚᱡ ᱫᱚ ᱞᱟᱛᱟᱨ ᱜᱮᱭᱟᱭ᱾ ᱛᱚ ᱩᱱᱤᱭᱟᱜ ᱠᱟᱛᱷᱟ ᱜᱮ ᱡᱚᱛᱚ ᱥᱮᱱᱚᱜᱼᱟ, ᱵᱤᱫᱷᱟᱭᱚᱠ ᱠᱚᱨᱮᱱ ᱯᱨᱚᱛᱤᱱᱤᱫᱷᱤ ᱠᱟᱱᱟᱭ᱾ ᱛᱚ ᱚᱱᱟ ᱤᱭᱟᱹᱛᱮ ᱱᱚᱣᱟ ᱵᱷᱤᱰᱤᱭᱳ ᱧᱮᱞ ᱛᱟᱵᱚᱱ ᱯᱮ, ᱚᱠᱟ ᱞᱮᱠᱟ ᱟᱵᱚ ᱟᱹᱫᱤᱵᱟᱹᱥᱤ ᱠᱚ ᱮᱲᱮᱭᱮᱫ ᱵᱚᱱᱟ ᱟᱨ ᱦᱚᱲ ᱦᱚᱯᱚᱱ ᱠᱚ ᱮᱲᱮᱭᱮᱫ ᱵᱚᱱᱟ᱾ ᱱᱚᱣᱟ ᱜᱮ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱥᱟᱱᱟᱢ ᱠᱚᱯᱮ ᱵᱩᱡᱽ ᱧᱟᱢᱟ᱾ ᱢᱟ ᱛᱚᱵᱮ ᱢᱩᱪᱟᱹᱫ ᱨᱮ ᱟᱯᱮ ᱥᱟᱱᱟᱢ ᱠᱚ ᱡᱚᱦᱟᱨ ᱜᱮ, ᱟᱨ ᱱᱚᱣᱟ ᱵᱷᱤᱰᱤᱭᱳ ᱨᱮᱱᱟᱜ ᱠᱞᱤᱯ ᱧᱮᱞ ᱛᱟᱵᱚᱱ ᱯᱮ᱾ रोजी रोटी पर लगा है ताला पिया, रोजी रोटी पर लगा है ताला पिया। हेमंत बाबू बता तूने ये क्या किया, हेमंत बाबू बता तूने ये क्या किया। नौकरी देवे के नाम पर हम सबको ठगा, हम सबको ठगा, हम सबको ठगा। काहे बिटिया, काहे बिटिया नहीं है सुरक्षित यहाँ, काहे बिटिया नहीं है सुरक्षित यहाँ। ओ हेमंत बाबू बता तूने ये क्या किया, रोजी रोटी के चक्कर में बेटा गया, ना रोटी। हमसे, काहे ललना को हमसे, काहे ललना को हमसे छीन लिया, छीन लिया, छीन लिया, काहे ललना को हमसे छीन लिया, काहे ललना को हमसे छीन लिया। ओ हेमंत बाबू बता तूने ये क्या किया, रोटी बेटी और माटी का सोचो पिया। ओ हेमंत बाबू बता तूने ये क्या किया, रोजी रोटी पर ला